ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱠᱩᱫᱩᱢ ᱵᱚᱱ ᱧᱮᱞᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ, ᱠᱟᱹᱴᱤᱡ ᱢᱟᱨᱟᱝ ᱧᱮᱞᱛᱮ ᱩᱞᱤ ᱫᱟᱜ ᱜᱮ ᱡᱚᱨᱚᱜᱼᱟ᱾ ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱩᱞ ᱡᱚ, B ᱨᱮ ᱢᱮᱱᱟᱜᱼᱟ ᱥᱚᱥᱚ ᱡᱚ, C ᱨᱮ ᱢᱮᱱᱟᱜᱼᱟ ᱡᱚᱡᱚ ᱡᱚ, D ᱨᱮ ᱢᱮᱱᱟᱜᱼᱟ ᱵᱟᱲᱮ ᱡᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱥᱚᱥᱚ ᱡᱚ᱾ 2 ᱱᱚᱢᱵᱚᱨ, ᱫᱤᱠᱩ ᱠᱩᱲᱤ ᱥᱟᱠᱟᱢ ᱨᱮᱠᱚ ᱫᱟᱠᱟᱭᱟ᱾ ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱢᱩᱡ, B ᱨᱮ ᱢᱮᱱᱟᱜᱼᱟ ᱵᱤᱱᱫᱤ, C ᱨᱮ ᱢᱮᱱᱟᱜᱼᱟ ᱦᱟᱣ, D ᱨᱮ ᱢᱮᱱᱟᱜᱼᱟ ᱫᱩᱢᱩᱨ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱦᱟᱣ᱾ 3 ᱱᱚᱢᱵᱚᱨ, ᱜᱟᱹᱭ ᱟᱨ ᱰᱟᱹᱝᱨᱤ ᱵᱟᱱᱟᱨ ᱜᱮᱠᱤᱱ ᱛᱚᱣᱟᱭᱟ᱾ ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱡᱚᱡᱚ ᱫᱟᱨᱮ, B ᱨᱮ ᱢᱮᱱᱟᱜᱼᱟ ᱞᱚᱣᱟ ᱫᱟᱨᱮ, C ᱨᱮ ᱢᱮᱱᱟᱜᱼᱟ ᱛᱟᱞᱮ ᱫᱟᱨᱮ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱛᱟᱞᱮ ᱫᱟᱨᱮ᱾ 4 ᱱᱚᱢᱵᱚᱨ, ᱵᱟᱨ ᱦᱚᱲ ᱫᱚ ᱢᱤᱫ ᱛᱟᱞᱟ ᱠᱤᱱ ᱛᱟᱯᱟᱢᱟ᱾ ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱞᱩᱴᱤ, B ᱨᱮ ᱢᱮᱱᱟᱜᱼᱟ ᱢᱮᱫ, C ᱨᱮ ᱢᱮᱱᱟᱜᱼᱟ ᱡᱟᱸᱜᱟ, D ᱨᱮ ᱢᱮᱱᱟᱜᱼᱟ ᱞᱩᱛᱩᱨ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱞᱩᱴᱤ᱾ 5 ᱱᱚᱢᱵᱚᱨ, ᱡᱟᱝ ᱱᱟᱦᱮᱞ ᱦᱟᱨᱛᱟ ᱯᱟᱞ ᱵᱤᱱ ᱯᱟᱭᱲᱟ ᱛᱮᱜᱮ ᱥᱤᱭᱳᱜ ᱠᱟᱱᱟ᱾ ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱥᱩᱠᱨᱤ, B ᱨᱮ ᱢᱮᱱᱟᱜᱼᱟ ᱥᱤᱢ, C ᱨᱮ ᱢᱮᱱᱟᱜᱼᱟ ᱰᱟᱹᱝᱨᱤ, D ᱨᱮ ᱢᱮᱱᱟᱜᱼᱟ ᱢᱮᱨᱚᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱥᱩᱠᱨᱤ᱾ 6 ᱱᱚᱢᱵᱚᱨ, ᱪᱮᱛᱟᱱ ᱴᱚᱞᱟ ᱞᱚᱜᱼᱟ, ᱞᱟᱛᱟᱨ ᱴᱚᱞᱟ ᱨᱮᱠᱚ ᱠᱟᱹᱣᱢᱟᱹᱣᱟ᱾ ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱴᱟᱢᱟᱠ, B ᱨᱮ ᱢᱮᱱᱟᱜᱼᱟ ᱛᱩᱢᱫᱟᱜ, C ᱨᱮ ᱢᱮᱱᱟᱜᱼᱟ ᱦᱩᱠᱟᱹ, D ᱨᱮ ᱢᱮᱱᱟᱜᱼᱟ ᱛᱤᱨᱭᱳ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱦᱩᱠᱟᱹ᱾ 7 ᱱᱚᱢᱵᱚᱨ, ᱢᱤᱫᱴᱮᱱ ᱛᱮᱠᱚ ᱥᱤᱭᱟ, ᱵᱟᱨᱭᱟ ᱛᱮᱠᱚ ᱠᱟᱨᱦᱟᱭᱟ᱾ ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱟᱬᱜᱚᱢ, B ᱨᱮ ᱢᱮᱱᱟᱜᱼᱟ ᱫᱟᱹᱛᱟᱹᱱᱤ, C ᱨᱮ ᱢᱮᱱᱟᱜᱼᱟ ᱫᱟᱛᱨᱚᱢ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱫᱟᱹᱛᱟᱹᱱᱤ᱾ 8 ᱱᱚᱢᱵᱚᱨ, ᱚᱠᱟ ᱛᱮᱭᱟ ᱠᱟᱲᱭᱚ ᱫᱟᱫᱟ ᱠᱟᱲᱟᱵ ᱠᱟᱲᱟᱵ, ᱱᱚᱛᱮ ᱜᱮᱭᱟ ᱜᱩᱪᱩ ᱯᱟᱨᱟᱱᱤᱠ, ᱠᱩᱫᱩᱢ ᱢᱟᱱᱮ ᱫᱚ ᱪᱮᱫ ᱠᱟᱱᱟ? ᱚᱯᱥᱮᱱ ᱮ ᱨᱮ ᱢᱮᱱᱟᱜᱼᱟ ᱠᱟᱴᱠᱚᱢ, ᱵᱤ ᱨᱮ ᱢᱮᱱᱟᱜᱼᱟ ᱵᱩᱢᱵᱩᱡ ᱦᱟᱹᱠᱩ, ᱥᱤ ᱨᱮ ᱢᱮᱱᱟᱜᱼᱟ ᱤᱪᱟᱹᱜ ᱦᱟᱹᱠᱩ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱤᱪᱟᱹᱜ ᱦᱟᱹᱠᱩ᱾ 9 ᱱᱚᱢᱵᱚᱨ, ᱚᱠᱟ ᱥᱮᱫ ᱨᱮᱪᱚᱭ ᱪᱟᱦᱟᱵ ᱠᱟᱜᱼᱟ ᱟᱨ ᱥᱮᱛᱟᱜ ᱟᱱᱮ ᱮ ᱨᱩᱣᱟᱹᱲᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱴᱚᱨᱚᱰᱟᱝ, ᱵᱤ ᱨᱮ ᱢᱮᱱᱟᱜᱼᱟ ᱡᱷᱟᱹᱞᱤ, ᱥᱤ ᱨᱮ ᱢᱮᱱᱟᱜᱼᱟ ᱜᱩᱰᱩ ᱯᱟᱹᱥᱤ, ᱰᱤ ᱨᱮ ᱢᱮᱱᱟᱜᱼᱟ ᱠᱚᱸᱜ ᱯᱟᱹᱥᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱴᱚᱨᱚᱰᱟᱝ᱾ 10 ᱱᱚᱢᱵᱚᱨ, ᱢᱚᱬᱮ ᱨᱚᱝ ᱢᱚᱬᱮ ᱜᱚᱴᱟᱝ ᱯᱟᱣᱨᱟ, ᱴᱟᱢᱜᱤ ᱨᱮᱠᱚ ᱵᱚᱞᱚ ᱞᱮᱱ ᱠᱷᱟᱱ ᱠᱚ ᱢᱤᱫ ᱨᱚᱝᱚᱜᱼᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱛᱷᱟᱢᱟᱠᱩᱨ, ᱵᱤ ᱨᱮ ᱢᱮᱱᱟᱜᱼᱟ ᱯᱟᱱ, ᱥᱤ ᱨᱮ ᱢᱮᱱᱟᱜᱼᱟ ᱥᱟᱦᱟᱱ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱯᱟᱱ᱾ 11 ᱱᱚᱢᱵᱚᱨ, ᱢᱤᱫᱴᱮᱱ ᱠᱟᱨᱦᱟ ᱢᱚᱬᱮ ᱦᱚᱲ ᱛᱮᱠᱚ ᱚᱛᱟᱭᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱟᱬᱜᱚᱢ, ᱵᱤ ᱨᱮ ᱢᱮᱱᱟᱜᱼᱟ ᱱᱟᱦᱮᱞ, ᱥᱤ ᱨᱮ ᱢᱮᱱᱟᱜᱼᱟ ᱱᱟᱹᱠᱤᱡ, ᱰᱤ ᱨᱮ ᱢᱮᱱᱟᱜᱼᱟ ᱫᱟᱛᱨᱚᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱱᱟᱹᱠᱤᱡ᱾ 12 ᱱᱚᱢᱵᱚᱨ, ᱢᱤᱫᱴᱮᱱ ᱦᱚᱲ ᱫᱚ ᱱᱮᱥᱮ ᱚᱲᱟᱜᱟ ᱠᱟᱞᱚᱢᱮ ᱫᱩᱣᱟᱹᱨᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱞᱩᱢᱟᱹᱝ, ᱵᱤ ᱨᱮ ᱢᱮᱱᱟᱜᱼᱟ ᱵᱤᱞᱤ, ᱥᱤ ᱨᱮ ᱢᱮᱱᱟᱜᱼᱟ ᱪᱩᱞᱦᱟᱹ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱞᱩᱢᱟᱹᱝ᱾ 13 ᱱᱚᱢᱵᱚᱨ, ᱢᱤᱫ ᱫᱤᱥᱚᱢ ᱨᱮᱱ ᱦᱚᱲ ᱫᱚ ᱵᱮᱜᱚᱨ ᱫᱟᱜ ᱛᱮᱠᱚ ᱚᱲᱟᱜᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱵᱤᱱᱫᱤ, ᱵᱤ ᱨᱮ ᱢᱮᱱᱟᱜᱼᱟ ᱞᱩᱢᱟᱹᱝ, ᱥᱤ ᱨᱮ ᱢᱮᱱᱟᱜᱼᱟ ᱵᱷᱩᱠᱩ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱵᱷᱩᱠᱩ᱾